ᱡᱚᱦᱟᱨ ᱜᱮ, ᱥᱟᱹᱜᱩᱱ ᱫᱟᱨᱟᱢ ᱤᱧᱟᱹᱜ ᱱᱤᱭᱩ ᱵᱞᱚᱜ ᱨᱮ᱾ ᱟᱨ ᱟᱥᱟᱭᱟᱹᱧ ᱥᱟᱱᱟᱢ ᱠᱚ ᱱᱟᱯᱟᱭ ᱛᱮ ᱢᱮᱱᱟᱜ ᱯᱮᱭᱟ᱾ ᱟᱹᱰᱤ ᱫᱤᱱ ᱯᱚᱨᱮ ᱵᱞᱚᱜ ᱤᱧ ᱥᱴᱟᱨᱴ ᱠᱟᱫᱟ᱾ ᱛᱮᱦᱮᱧ ᱫᱚ ᱠᱟᱹᱴᱤᱡ ᱥᱮᱛᱟᱜ ᱨᱮ ᱵᱮᱨᱮᱫ ᱠᱟᱛᱮ, ᱦᱩᱛᱩᱢ ᱠᱟᱛᱮ, ᱫᱟᱹᱛᱟᱹᱱᱤ ᱠᱟᱛᱮ ᱱᱚᱛᱮ ᱯᱷᱟᱸᱠ ᱥᱮᱫ ᱨᱤᱧ ᱫᱩᱲᱩᱵ ᱠᱟᱱᱟ᱾ ᱪᱮᱫᱟᱜ ᱥᱮ ᱛᱮᱦᱮᱧ ᱫᱚ ᱛᱟᱲᱟᱛᱟᱲᱤ ᱜᱤᱧ ᱵᱮᱨᱮᱫ ᱠᱟᱱᱟ᱾ ᱟᱨ ᱛᱮᱦᱮᱧ ᱫᱚ ᱵᱷᱳᱨ ᱠᱷᱚᱱ ᱦᱟᱞᱠᱟ ᱦᱟᱞᱠᱟ ᱠᱤᱪᱷᱩ ᱨᱤᱢᱤᱞ ᱥᱟᱰᱮᱭᱮᱫ ᱛᱟᱦᱮᱸᱫ ᱟᱨ ᱦᱟᱞᱠᱟ ᱦᱟᱞᱠᱟ ᱫᱟᱜ ᱡᱚᱨᱚᱜ ᱠᱟᱱ ᱛᱟᱦᱮᱸᱫ᱾ ᱵᱷᱞᱚᱜ ᱵᱟᱹᱧ ᱥᱩᱴ ᱠᱟᱫᱟ, ᱪᱮᱫᱟᱜ ᱥᱮ ᱱᱮᱴᱣᱟᱨᱠ ᱠᱷᱩᱵ ᱯᱨᱚᱵᱞᱮᱢ ᱜᱮᱭᱟ ᱱᱚᱛᱮ ᱫᱚ᱾ ᱪᱮᱫᱟᱜ ᱥᱮ ᱱᱮᱴᱣᱟᱨᱠ ᱠᱷᱩᱵ ᱯᱨᱚᱵᱞᱮᱢ ᱜᱮᱭᱟ ᱟᱞᱮ ᱥᱮᱫ᱾ ᱟᱹᱰᱤ ᱡᱳᱨ ᱜᱮ ᱴᱟᱣᱟᱨ ᱮ ᱰᱤᱥᱴᱟᱵᱽ ᱜᱮᱭᱟ᱾ ᱟᱨ ᱱᱮᱴ ᱠᱟᱹᱴᱤᱡ ᱦᱚᱸ ᱵᱟᱝ ᱪᱟᱞᱟᱜ ᱜᱮᱭᱟ᱾ ᱥᱮᱛᱟᱜ ᱵᱮᱲᱟ ᱠᱟᱹᱴᱤᱡ ᱪᱟᱞᱟᱜ ᱜᱮᱭᱟ, ᱟᱨ ᱟᱹᱭᱩᱵ ᱠᱟᱱ ᱥᱮ ᱮᱠᱫᱚᱢ, ᱟᱹᱭᱩᱵ ᱫᱚ ᱮᱠᱫᱚᱢ ᱪᱟᱞᱟᱜ ᱜᱮ ᱵᱟᱝ ᱪᱟᱞᱟᱜᱼᱟ᱾ ᱛᱚ ᱱᱚᱛᱮ ᱡᱤᱭᱳ ᱛᱚ ᱡᱟᱦᱟᱸᱭ ᱠᱚ ᱵᱮᱵᱚᱦᱟᱨ ᱜᱮᱭᱟ ᱯᱮ, ᱵᱟᱲᱟᱭ ᱜᱮᱭᱟ ᱯᱮ ᱪᱮᱫᱠᱟ ᱱᱮᱴᱣᱟᱨᱠ ᱯᱨᱚᱵᱞᱮᱢᱟᱭ᱾ ᱟᱨ ᱟᱞᱮ ᱥᱮᱫ ᱡᱤᱭᱳ ᱪᱷᱟᱲᱟ ᱮᱴᱟᱜ ᱵᱟᱭ ᱧᱟᱢᱟ, ᱮᱭᱟᱨᱴᱮᱞ ᱮ ᱧᱟᱢᱟ, ᱦᱟᱞᱠᱟᱭ ᱧᱟᱢᱟ᱾ ᱡᱟᱦᱟᱸ ᱵᱷᱞᱚᱜ ᱠᱚᱱᱴᱤᱱᱤᱭᱩ ᱧᱮᱞ ᱛᱟᱵᱚᱱ ᱯᱮ, ᱟᱨ ᱟᱹᱰᱤ ᱫᱤᱱ ᱯᱚᱨ ᱵᱷᱞᱚᱜ ᱤᱧ ᱠᱚᱨᱟᱣ ᱮᱫᱟ, ᱠᱚᱱᱴᱤᱱᱤᱭᱩ ᱧᱮᱞ ᱛᱟᱵᱚᱱ ᱯᱮ᱾ ᱟᱨ ᱪᱮᱱᱮᱞ ᱡᱟᱦᱟᱸᱭ ᱯᱮ ᱱᱟᱣᱟ ᱯᱮ ᱦᱮᱡ ᱠᱟᱱᱟ, ᱥᱟᱵᱥᱠᱨᱟᱭᱤᱵ ᱛᱟᱵᱚᱱ ᱯᱮ ᱟᱨ ᱞᱟᱭᱤᱠ ᱛᱟᱵᱚᱱ ᱯᱮ᱾ ᱛᱚ ᱪᱚᱞᱚ ᱛᱟᱦᱚᱞᱮ ᱵᱷᱞᱚᱜ ᱠᱚᱱᱴᱤᱱᱤᱭᱩ ᱧᱮᱞ ᱛᱟᱵᱚᱱ ᱯᱮ ᱢᱩᱪᱟᱹᱫ ᱫᱷᱟᱹᱵᱤᱡ᱾ ᱵᱟᱨᱭᱟ ᱢᱮᱨᱚᱢᱤᱧ ᱟᱲᱟᱜ ᱟᱠᱟᱫ ᱠᱤᱱᱟ, ᱟᱹᱜᱩ ᱟᱠᱟᱫ ᱠᱤᱱᱟ ᱱᱚᱛᱮ ᱨᱮ ᱠᱟᱹᱴᱤᱡ ᱤᱧ ᱯᱟᱞᱦᱟ ᱠᱚᱧ ᱡᱚᱢ ᱦᱚᱪᱚᱭᱮᱫ ᱠᱤᱱᱟ᱾ ᱦᱟᱱᱟ ᱦᱟᱱᱛᱮ ᱨᱮ ᱢᱤᱫᱴᱮᱱ ᱵᱷᱤᱛᱤᱨ ᱥᱮᱫ ᱨᱮ ᱢᱮᱱᱟᱭᱟ᱾ ᱫᱟᱜ ᱠᱟᱫᱟ ᱥᱮ, ᱟᱨ ᱛᱮᱦᱮᱧ ᱱᱤᱛᱚᱜ ᱥᱤᱛᱩᱝ ᱠᱟᱫᱟ, ᱡᱟ ᱜᱚᱨᱚᱢ ᱵᱩᱡᱷᱟᱹᱜ ᱠᱟᱱᱟ ᱵᱟᱝ, ᱟᱹᱰᱤ ᱡᱳᱨ ᱜᱮ ᱜᱚᱨᱚᱢ ᱵᱩᱡᱷᱟᱹᱜ ᱠᱟᱱᱟ᱾ ᱟᱫᱚ ᱚᱠᱟ ᱥᱮᱫ ᱦᱚᱸ ᱪᱟᱞᱟᱜ ᱵᱟᱝ ᱵᱩᱡᱷᱟᱹᱜᱼᱟ, ᱡᱟ ᱜᱚᱨᱚᱢ ᱠᱟᱱᱟ᱾ ᱟᱨ ᱫᱟᱨᱮ ᱵᱩᱴᱟᱹ ᱥᱮᱫ ᱨᱮ ᱢᱤᱱᱟᱹᱧᱟ, ᱛᱟᱹᱣ ᱨᱮᱦᱚᱸ ᱠᱟᱹᱴᱤᱡ ᱦᱚᱸ ᱦᱚᱭ ᱵᱟᱝ ᱧᱟᱢᱚᱜ ᱠᱟᱱᱟ᱾ ᱟᱨ ᱠᱟᱹᱴᱤᱡ ᱦᱚᱸ ᱫᱟᱨᱮ ᱥᱟᱠᱟᱢ ᱠᱚᱦᱚᱸ ᱵᱟᱝ ᱞᱟᱲᱟᱜ ᱠᱟᱱᱟ, ᱠᱚᱭᱚᱜ ᱫᱚᱯᱮ᱾ ᱛᱚ ᱮᱢᱚᱱ ᱡᱮ ᱜᱚᱨᱚᱢ ᱵᱩᱡᱷᱟᱹᱜ ᱠᱟᱱᱟ, ᱟᱹᱰᱤ ᱜᱩᱢᱴᱷᱟᱹᱱᱤ ᱥᱟᱺᱦᱤᱡ ᱜᱚᱨᱚᱢ᱾ ᱠᱟᱹᱴᱤᱡ ᱮ ᱫᱟᱜ ᱡᱚᱨᱚ ᱞᱮᱠᱷᱟᱱ ᱜᱮ ᱟᱞᱮ ᱥᱮᱫ ᱨᱮᱱᱟᱜ ᱢᱤᱫᱴᱮᱱ ᱯᱨᱚᱵᱞᱮᱢ ᱢᱮᱱᱟᱜᱼᱟ, ᱠᱟᱨᱮᱱᱴ ᱪᱟᱞᱟᱣ᱾ ᱛᱚ ᱠᱟᱨᱮᱱᱴ ᱪᱟᱞᱟᱣ ᱠᱟᱱᱟ᱾ ᱛᱚ ᱦᱚᱞᱟ ᱢᱤᱫ ᱧᱤᱫᱟᱹ ᱜᱮ ᱛᱟᱦᱮᱸ ᱠᱟᱱᱟ, ᱥᱮᱛᱟᱜ ᱵᱮᱲᱟ ᱠᱷᱚᱱ ᱵᱟᱹᱱᱩᱜᱼᱟ, ᱱᱤᱛᱚᱜ ᱦᱚᱸ ᱵᱟᱝ ᱦᱮᱡ ᱟᱠᱟᱱᱟ᱾ ᱱᱤᱛᱚᱜ ᱵᱟᱡᱟᱜ ᱠᱟᱱᱟ 9:30, ᱛᱚ ᱱᱤᱛᱚᱜ ᱦᱚᱸ ᱵᱟᱝ ᱦᱮᱡ ᱟᱠᱟᱱᱟ᱾ ᱟᱨ ᱤᱧᱟᱹᱜ ᱯᱷᱳᱱ ᱦᱚᱸ ᱪᱟᱨᱡᱽ ᱜᱮᱢ ᱵᱩᱡᱟ ᱥᱮ, ᱡᱮ ᱦᱤᱞᱳᱜ ᱧᱮᱞ ᱢᱮ ᱠᱟᱨᱮᱱᱴ ᱵᱟᱝ ᱛᱟᱦᱮᱱᱟ, ᱮᱱ ᱦᱤᱞᱳᱜ ᱜᱮ ᱪᱟᱨᱡᱽ ᱵᱟᱝ ᱛᱟᱦᱮᱱᱟ, ᱟᱨ ᱪᱟᱨᱡᱽ ᱡᱚᱠᱷᱚᱱ ᱛᱟᱦᱮᱱᱟ ᱩᱱ ᱫᱚ ᱠᱟᱨᱮᱱᱴ ᱴᱷᱤᱠ ᱜᱮ ᱛᱟᱦᱮᱱᱟ᱾ ᱟᱨ ᱛᱮᱦᱮᱧ ᱫᱚ ᱦᱚᱞᱟ ᱵᱟᱹᱧ ᱪᱟᱨᱡᱽ ᱠᱟᱫᱟ, ᱪᱟᱨᱡᱽ ᱵᱟᱹᱱᱩᱜ ᱛᱤᱧᱟᱹ, ᱮᱠᱫᱚᱢ 12% ᱟᱠᱟᱱ ᱛᱤᱧᱟᱹ, ᱟᱨ ᱛᱮᱦᱮᱧ ᱫᱚ ᱠᱟᱨᱮᱱᱴ ᱦᱚᱸ ᱵᱟᱹᱱᱩᱜᱼᱟ᱾ ᱠᱟᱨᱮᱱᱴ ᱤᱧ ᱧᱮᱞ ᱟᱹᱜᱩ ᱞᱮᱜᱮ, ᱠᱟᱨᱮᱱᱴ ᱦᱮᱡ ᱟᱠᱟᱱᱟ ᱥᱮ ᱵᱟᱝ᱾ ᱵᱟᱝ ᱦᱮᱡ ᱞᱮᱱᱟ ᱠᱟᱨᱮᱱᱴ, ᱛᱮ ᱦᱟᱱᱮ ᱥᱮᱛᱟᱜ ᱨᱮ ᱪᱟᱞᱟᱣ ᱟᱠᱟᱱᱟ, ᱮᱠᱷᱚᱱ ᱯᱚᱨᱡᱚᱱᱛᱚ ᱟᱹᱣᱨᱤ ᱦᱤᱡᱩᱜᱼᱟ᱾ ᱡᱮ ᱛᱮᱦᱮᱧ ᱫᱚ ᱡᱟᱹᱱᱤᱡ ᱟᱥᱟ ᱠᱚᱨᱤ ᱚᱯᱷᱚᱜ ᱛᱤᱧᱟᱹ ᱥᱩᱭᱤᱪ, ᱟᱨ ᱪᱟᱨᱡᱽ ᱦᱚᱸ ᱪᱟᱵᱟ ᱟᱠᱟᱱᱟ᱾ ᱡᱚᱠᱷᱚᱱ ᱪᱟᱨᱡᱽ ᱜᱮ ᱵᱟᱝ ᱛᱟᱦᱮᱱᱟ, ᱩᱱᱜᱮ ᱠᱟᱨᱮᱱᱴ ᱵᱟᱝ ᱛᱟᱦᱮᱱᱟ᱾ ᱛᱚ ᱥᱮᱛᱟᱜ ᱠᱷᱚᱱ ᱠᱟᱨᱮᱱᱴ ᱵᱟᱹᱱᱩᱜᱼᱟ, ᱡᱟᱦᱟᱸ ᱥᱮᱫ ᱨᱮ ᱡᱟᱹᱱᱤᱡ ᱡᱟᱦᱟᱸ ᱪᱤᱠᱟᱹᱣ ᱠᱟᱱᱟ᱾ ᱥᱮᱫ ᱨᱮᱜᱮ ᱠᱚ ᱡᱩᱛ ᱫᱟ, ᱵᱟᱠᱷᱟᱱ ᱫᱚ ᱩᱱ ᱜᱷᱟᱹᱲᱤᱡ ᱫᱚ ᱠᱟᱨᱮᱱᱴ ᱫᱚ ᱵᱟᱝ ᱪᱟᱞᱟᱜ ᱜᱮᱭᱟ, ᱪᱟᱞᱟᱜ ᱨᱮᱦᱚᱸ ᱩᱱ ᱜᱷᱟᱹᱲᱤᱡ ᱫᱚ ᱵᱟᱝ ᱪᱟᱞᱟᱜ ᱜᱮᱭᱟ᱾ ᱛᱚ ᱛᱮᱦᱮᱧ ᱫᱚ ᱦᱚᱞᱟᱭ ᱫᱟᱜ ᱟᱠᱟᱫᱟ, ᱢᱤᱫ ᱧᱤᱫᱟᱹ ᱛᱟᱦᱮᱸᱭᱮᱱᱟ ᱟᱨ ᱥᱮᱛᱟᱜ ᱠᱷᱚᱱ ᱵᱟᱹᱱᱩᱜᱼᱟ᱾ ᱪᱮᱫ ᱮᱢ ᱪᱤᱠᱟᱹᱭᱮᱫ ᱛᱟᱦᱮᱸᱫ ᱩᱱ ᱜᱷᱟᱹᱲᱤᱡ? ᱦᱮᱸ? ᱪᱮᱫ ᱮᱢ ᱪᱤᱠᱟᱹᱭᱮᱫ ᱛᱟᱦᱮᱸᱫ? ᱠᱷᱮᱞᱮᱫ ᱛᱟᱦᱮᱸᱫ ᱚᱸᱰᱮ᱾ ᱚᱠᱟᱨᱮᱢ ᱠᱷᱮᱞᱮᱫ ᱛᱟᱦᱮᱸᱫ? ᱚᱸᱰᱮ᱾ ᱟᱨ ᱥᱩᱱᱩᱡ ᱡᱚᱨᱚᱜ ᱠᱟᱱ ᱛᱟᱢ ᱡᱮ, ᱵᱟᱢ ᱡᱚᱨᱚᱜ ᱠᱟᱱᱟ? ᱵᱟᱵᱮᱨ ᱮᱢ ᱚᱠᱟ ᱠᱮᱫᱟ? ᱡᱟᱹᱫᱩ ᱢᱤᱫᱴᱮᱱ ᱩᱫᱩᱜ ᱟᱢ ᱠᱟᱱᱟ᱾ ᱚᱠᱟ ᱠᱮᱫᱟᱢ ᱚᱱᱟ ᱵᱟᱵᱮᱨ? ᱦᱮᱸ᱾ ᱚᱠᱟ ᱠᱮᱫᱟᱢ? ᱵᱟᱹᱧ ᱟᱹᱜᱩᱭᱟ᱾ ᱦᱮᱸ ᱛᱚ, ᱚᱠᱟ ᱠᱮᱫᱟᱢ? ᱚᱲᱟᱜ ᱨᱮ᱾ ᱚ᱾ ᱛᱚ ᱦᱮᱸ, ᱚᱱᱟ ᱡᱟᱦᱟᱸ ᱮᱱᱟᱱ ᱵᱟᱵᱮᱨ ᱮᱢ ᱟᱹᱜᱩ ᱞᱮᱫ ᱚᱱᱟ᱾ ᱧᱩᱨᱩ ᱞᱮᱱᱟ᱾ ᱪᱮᱫ ᱮᱢ ᱡᱚᱢ ᱠᱮᱫᱟ ᱡᱚᱜᱚᱱᱱᱟᱛᱷ? ᱫᱟᱠᱟ᱾ ᱟᱨ ᱦᱮᱢ ᱦᱚᱪᱚᱜ ᱠᱟᱱᱟ ᱱᱮᱛᱟᱨ ᱦᱚᱸ, ᱦᱮᱸ? ᱦᱮᱸ? ᱚᱠᱟ ᱛᱮᱵᱮᱱ ᱪᱟᱞᱟᱣ ᱞᱮᱱᱟ ᱚᱱᱛᱮ? ᱫᱚᱠᱟᱱ᱾ ᱪᱮᱫ ᱠᱚ ᱦᱟᱛᱟᱣᱟᱫ ᱢᱮᱭᱟ? ᱪᱚᱠᱞᱮᱴ᱾ ᱪᱮᱫ? ᱪᱚᱠᱞᱮᱴ᱾ ᱪᱚᱠᱞᱮᱴ᱾ ᱮᱢ ᱧᱮᱞᱟ? ᱪᱮᱫ ᱠᱟᱱ ᱡᱟᱹᱫᱩᱢ ᱧᱮᱞᱟ? ᱵᱟᱵᱮᱨ ᱛᱚᱞ? ᱱᱚᱰᱮᱧ ᱛᱚᱞ ᱢᱮᱭᱟ ᱟᱨ ᱟᱡ ᱛᱮᱜᱮ ᱡᱟᱹᱫᱩ ᱛᱮ ᱵᱷᱩᱲᱤᱜᱼᱟ᱾ ᱢᱟ᱾ ᱦᱮᱸ? ᱦᱮᱸ᱾ ᱚᱱᱠᱟᱱᱟᱜ ᱮᱢ ᱧᱮᱞᱟ? ᱦᱮᱸ᱾ ᱟᱪᱪᱷᱟ, ᱴᱷᱤᱠ ᱜᱮᱭᱟ᱾ ᱦᱟᱯᱮ᱾ ᱱᱚᱰᱮᱧ ᱛᱚᱞ ᱠᱟᱜ ᱢᱮᱭᱟ ᱥᱮ? ᱦᱮᱸ᱾ ᱟᱡ ᱛᱮᱜᱮ ᱵᱷᱩᱲᱤᱜᱼᱟ, ᱧᱮᱞᱟᱢ? ᱯᱷᱩᱥ ᱢᱚᱱᱛᱚᱨ, ᱢᱚᱱᱛᱚᱨ, ᱢᱚᱱᱛᱚᱨ᱾ ᱩᱠᱩᱨᱤᱭᱟ ᱵᱟᱢ ᱵᱷᱩᱲᱤ ᱞᱮᱱ ᱫᱚ᱾ ᱦᱮᱸ? ᱩᱠᱩᱨᱤᱭᱟ, ᱯᱷᱩᱥ ᱢᱚᱱᱛᱚᱨ, ᱯᱷᱩᱥ ᱢᱚᱱᱛᱚᱨ, ᱵᱷᱩᱲᱤᱜ ᱢᱮ, ᱵᱷᱩᱲᱤᱜ ᱢᱮ, ᱵᱷᱩᱲᱤᱜ ᱢᱮ, ᱵᱷᱩᱲᱤᱜ ᱢᱮ, ᱵᱷᱩᱲᱤᱜ᱾ ᱩᱠᱩᱨᱤᱭᱟ ᱵᱟᱢ ᱵᱷᱩᱲᱤ ᱞᱮᱱ ᱫᱚ᱾ ᱦᱮᱸ, ᱦᱮᱸ᱾ ᱟᱫᱚ ᱵᱟᱝ, ᱚᱲᱟᱜ ᱤᱧ ᱪᱟᱞᱟᱜ ᱠᱟᱱᱟ, ᱦᱮᱸ? ᱦᱮᱸ᱾ ᱦᱮᱸ? ᱚᱲᱟᱜ ᱤᱧ ᱪᱟᱞᱟᱜ ᱠᱟᱱᱟ, ᱦᱮᱸ? ᱦᱮᱸ? ᱵᱟᱹᱧ ᱪᱟᱞᱟᱜᱼᱟ? ᱦᱮᱸ? ᱵᱷᱩᱲᱤᱜ ᱛᱟᱢᱟᱭ ᱢᱚᱱᱛᱚᱨ ᱛᱮ᱾ ᱦᱮᱸ? ᱦᱟᱹᱲᱩ ᱡᱩᱫᱤ ᱦᱤᱡᱩᱜᱼᱟ? ᱵᱟᱝ ᱵᱷᱩᱲᱤᱜ ᱟᱭᱟ᱾ ᱢᱚᱱᱛᱚᱨᱤᱧ ᱦᱤᱲᱤᱧ ᱠᱟᱫᱟ᱾ ᱵᱷᱩᱲᱤᱜ ᱛᱤᱧᱟᱹ᱾ ᱩᱠᱩᱨ? ᱦᱮᱸ ᱭᱟ, ᱵᱷᱩᱲᱤ ᱠᱮᱫ ᱫᱚᱢ ᱭᱟ᱾